ᱦᱮᱞᱳ ᱜᱟᱛᱮ ᱠᱚ, ᱛᱟᱡᱽᱢᱚᱦᱚᱞ ᱪᱮᱫ ᱠᱟᱱᱟ, ᱛᱟᱡᱽᱢᱚᱦᱚᱞ ᱚᱠᱟᱨᱮ ᱢᱮᱱᱟᱜᱼᱟ, ᱚᱱᱟ ᱢᱟ ᱯᱟᱥᱮᱡ ᱡᱚᱛᱚ ᱦᱚᱲ ᱜᱮᱵᱚᱱ ᱵᱟᱰᱟᱭ ᱜᱮᱭᱟ᱾ ᱢᱮᱱᱠᱷᱟᱱ ᱫᱮᱞᱟ ᱱᱚᱣᱟ ᱤᱧᱟᱹᱜ ᱵᱷᱤᱰᱤᱭᱳ ᱢᱚᱡᱽ ᱛᱮ ᱧᱮᱞ ᱯᱮ᱾ ᱛᱤᱦᱤᱧ ᱱᱚᱣᱟ ᱤᱧᱟᱹᱜ ᱵᱷᱤᱰᱤᱭᱳ ᱨᱮᱧ ᱞᱟᱹᱭ ᱟᱸᱡᱚᱢ ᱟᱵᱚᱱᱟ ᱡᱮ ᱛᱟᱡᱽᱢᱚᱦᱚᱞ ᱨᱮᱱᱟᱜ ᱯᱩᱱᱭᱟ ᱵᱟᱝ ᱵᱟᱰᱟᱭᱟᱜ ᱠᱟᱛᱷᱟ᱾ ᱛᱚᱵᱮ ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱯᱷᱟᱥᱴ ᱴᱟᱭᱤᱢ ᱯᱮ ᱦᱤᱡᱩᱜ ᱠᱟᱱ ᱠᱷᱟᱡ, ᱫᱟᱭᱟ ᱠᱟᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱯᱮ᱾ ᱛᱚᱵᱮ ᱫᱮᱞᱟ ᱛᱟᱡᱽᱢᱚᱦᱚᱞ ᱨᱮᱱᱟᱜ ᱯᱩᱱᱭᱟ ᱵᱟᱝ ᱵᱟᱰᱟᱭᱟᱜ ᱠᱟᱛᱷᱟᱧ ᱵᱩᱡᱷᱟᱹᱣ ᱦᱚᱪᱚ ᱞᱮᱵᱚᱱ ᱜᱮ᱾ ᱯᱷᱟᱥᱴ, ᱡᱚᱛᱚ ᱦᱚᱲ ᱜᱮ ᱛᱟᱡᱽᱢᱚᱦᱚᱞ ᱵᱚᱱ ᱧᱮᱞ ᱠᱟᱜᱼᱟ, ᱢᱮᱱᱠᱷᱟᱱ ᱧᱮᱞ ᱠᱟᱛᱮ ᱨᱮᱦᱚᱸ ᱱᱚᱣᱟ ᱫᱚ ᱯᱟᱥᱮᱡ ᱵᱟᱵᱚᱱ ᱵᱟᱰᱟᱭᱟ ᱡᱮ ᱛᱟᱡᱽᱢᱚᱦᱚᱞ ᱨᱮᱱᱟᱜ ᱟᱥᱞᱤ ᱥᱮ ᱢᱮᱱ ᱫᱩᱣᱟᱹᱨ ᱫᱚ ᱚᱠᱟ ᱱᱟᱠᱷᱟ ᱨᱮ ᱢᱮᱱᱟᱜᱼᱟ, ᱥᱟᱢᱟᱝ ᱱᱟᱠᱷᱟ ᱨᱮ, ᱠᱩᱰᱟᱹᱢ ᱱᱟᱠᱷᱟ ᱨᱮ, ᱢᱩᱛᱩᱞ ᱱᱟᱠᱷᱟ ᱨᱮ ᱥᱮ ᱚᱠᱟ ᱱᱟᱠᱷᱟ ᱨᱮ᱾ ᱛᱚᱵᱮ ᱧᱮᱞ ᱯᱮ ᱟᱨ ᱵᱟᱰᱟᱭ ᱡᱚᱝ ᱯᱮ, ᱛᱟᱡᱽᱢᱚᱦᱚᱞ ᱨᱮᱱᱟᱜ ᱚᱠᱟ ᱟᱥᱞᱤ ᱫᱩᱣᱟᱹᱨ ᱢᱮᱱᱟᱜ, ᱚᱱᱟ ᱫᱚ ᱥᱟᱢᱟᱝ ᱱᱟᱠᱷᱟ ᱨᱮᱫᱚ ᱵᱟᱹᱱᱩᱜᱼᱟ᱾ ᱪᱮᱫᱟᱜ ᱥᱮ ᱡᱚᱠᱷᱚᱱ ᱛᱟᱡᱽᱢᱚᱦᱚᱞ ᱠᱚ ᱵᱮᱱᱟᱣᱮᱫ ᱠᱟᱱ ᱛᱟᱦᱮᱱᱟ, ᱥᱟᱦᱡᱟᱦᱟᱱ ᱫᱚ ᱟᱡᱨᱮᱱ ᱯᱮᱲᱟ ᱠᱚ, ᱟᱡᱨᱮᱱ ᱜᱟᱛᱮ ᱠᱚ ᱚᱱᱟ ᱧᱮᱞ ᱞᱟᱹᱜᱤᱫ ᱮ ᱟᱹᱜᱩᱭᱮᱫ ᱠᱚ ᱛᱟᱦᱮᱱᱟ᱾ ᱛᱚ ᱩᱱ ᱚᱠᱛᱮ ᱨᱮᱫᱚ ᱛᱟᱡᱽᱢᱚᱦᱚᱞ ᱠᱩᱰᱟᱹᱢ ᱱᱟᱠᱷᱟ ᱨᱮ ᱚᱠᱟ ᱭᱚᱢᱩᱱᱟ ᱜᱟᱰᱟ ᱢᱮᱱᱟᱜ, ᱚᱱᱟ ᱜᱟᱰᱟ ᱜᱟᱰᱟ ᱛᱮ ᱞᱟᱹᱣᱠᱟᱹ ᱛᱮᱭ ᱟᱹᱜᱩᱭᱮᱫ ᱠᱚ ᱛᱟᱦᱮᱱᱟ᱾ ᱛᱚ ᱚᱱᱟ ᱤᱭᱟᱹᱛᱮ ᱛᱟᱡᱽᱢᱚᱦᱚᱞ ᱨᱮᱱᱟᱜ ᱫᱩᱣᱟᱹᱨ ᱫᱚ ᱜᱟᱰᱟ ᱱᱟᱠᱷᱟ ᱨᱮ, ᱢᱟᱱᱮ ᱠᱩᱰᱟᱹᱢ ᱱᱟᱠᱷᱟ ᱨᱮᱠᱚ ᱵᱮᱱᱟᱣ ᱠᱮᱫᱟ᱾ ᱟᱨ ᱵᱟᱰᱟᱭ ᱡᱚᱝ ᱯᱮ, ᱩᱱ ᱚᱠᱛᱮ ᱨᱮᱫᱚ ᱚᱱᱟ ᱭᱚᱢᱩᱱᱟ ᱜᱟᱰᱟ ᱜᱮ ᱦᱟᱭᱣᱮ ᱞᱮᱠᱟᱛᱮ ᱠᱚ ᱢᱮᱛᱟᱜ ᱠᱟᱱ ᱛᱟᱦᱮᱱᱟ᱾ ᱥᱮᱠᱮᱱᱰ, ᱛᱟᱡᱽᱢᱚᱦᱚᱞ ᱠᱷᱚᱱᱟᱜ ᱯᱩᱱ ᱠᱚᱱᱟ ᱨᱮ ᱚᱠᱟ ᱯᱩᱱᱭᱟ ᱢᱤᱱᱟᱨᱥ ᱥᱮ ᱯᱩᱱᱭᱟ ᱠᱷᱩᱱᱴᱤ ᱯᱮ ᱧᱮᱞ ᱧᱟᱢᱮᱫ, ᱚᱱᱟ ᱠᱷᱩᱱᱴᱤ ᱫᱚ ᱛᱟᱡᱽᱢᱚᱦᱚᱞ ᱛᱤᱱᱟᱹᱜ ᱥᱤᱫᱷᱟᱹ ᱢᱮᱱᱟᱜ, ᱚᱱᱟ ᱞᱮᱠᱟ ᱥᱤᱫᱷᱟᱹ ᱫᱚ ᱵᱟᱹᱱᱩᱜᱼᱟ᱾ ᱛᱟᱡᱽᱢᱚᱦᱚᱞ ᱠᱷᱚᱱᱟᱜ ᱵᱟᱨᱦᱮ ᱱᱟᱠᱷᱟ ᱡᱚᱛᱚ ᱠᱷᱩᱱᱴᱤ ᱜᱮ ᱞᱟᱰᱮ ᱜᱮᱭᱟ᱾ ᱱᱚᱣᱟ ᱤᱭᱟᱹᱛᱮ ᱞᱟᱰᱮ ᱜᱮᱠᱚ ᱵᱮᱱᱟᱣ ᱠᱮᱫᱟ, ᱡᱚᱠᱷᱚᱱ ᱫᱷᱟᱹᱨᱛᱤ ᱨᱟᱲᱟᱣ ᱠᱚ ᱦᱩᱭ ᱞᱮᱱ ᱠᱷᱟᱡ ᱟᱨ ᱡᱩᱫᱤ ᱵᱷᱤᱸᱫᱟᱹᱲᱚᱜ ᱨᱮᱦᱚᱸ ᱡᱟᱛᱮ ᱵᱷᱤᱛᱨᱤ ᱱᱟᱠᱷᱟ ᱫᱚ ᱵᱟᱝ ᱵᱷᱤᱸᱫᱟᱹᱲᱚᱜ᱾ ᱪᱮᱫᱟᱜ ᱥᱮ ᱵᱷᱤᱛᱨᱤ ᱱᱟᱠᱷᱟ ᱵᱷᱤᱸᱫᱟᱹᱲ ᱞᱮᱱ ᱠᱷᱟᱡ ᱢᱟ ᱛᱟᱡᱽᱢᱚᱦᱚᱞ ᱨᱮᱱᱟᱜ ᱚᱠᱟᱴᱟᱜ ᱫᱚ ᱢᱮᱱ ᱢᱚᱦᱚᱞ, ᱚᱱᱟ ᱵᱟᱹᱲᱤᱡᱚᱜᱼᱟ᱾ ᱛᱚ ᱚᱱᱟ ᱤᱭᱟᱹᱛᱮ ᱡᱩᱫᱤ ᱵᱷᱤᱸᱫᱟᱹᱲ ᱨᱮᱦᱚᱸ ᱡᱟᱛᱮ ᱵᱟᱨᱦᱮ ᱱᱟᱠᱷᱟ ᱵᱷᱤᱸᱫᱟᱹᱲᱚᱜ᱾ ᱛᱚ ᱚᱱᱟ ᱤᱭᱟᱹᱛᱮ ᱛᱟᱡᱽᱢᱚᱦᱚᱞ ᱨᱮᱱᱟᱜ ᱵᱟᱨᱦᱮ ᱯᱩᱱ ᱠᱚᱱᱟ ᱨᱮᱱᱟᱜ ᱚᱠᱟ ᱢᱤᱱᱟᱨᱥ ᱯᱮ ᱧᱮᱞ ᱧᱟᱢᱮᱫ, ᱚᱱᱟ ᱢᱤᱱᱟᱨᱥ ᱫᱚ ᱵᱟᱝ ᱥᱤᱫᱷᱟᱹᱣᱟ, ᱵᱟᱨᱦᱮ ᱱᱟᱠᱷᱟ ᱞᱟᱰᱮ ᱜᱮᱭᱟ᱾ ᱛᱷᱟᱨᱰ, ᱠᱩᱛᱩᱵ ᱢᱤᱱᱟᱨ ᱫᱚ ᱤᱱᱰᱤᱭᱟ ᱨᱮᱱᱟᱜ ᱡᱚᱛᱚ ᱠᱷᱚᱱᱟᱜ ᱩᱥᱩᱞ ᱩᱛᱟᱹᱨ ᱢᱤᱱᱟᱨ ᱠᱟᱱᱟ᱾ ᱢᱮᱱᱠᱷᱟᱱ ᱟᱯᱮ ᱯᱮ ᱵᱟᱰᱟᱭ ᱞᱮᱠᱷᱟᱡ ᱟᱯᱮ ᱯᱮ ᱦᱟᱦᱟᱲᱟ ᱩᱛᱟᱹᱨᱚᱜᱼᱟ᱾ ᱠᱩᱛᱩᱵ ᱢᱤᱱᱟᱨ ᱫᱚ ᱡᱟᱦᱟᱸ ᱛᱤᱱᱟᱹᱜ ᱤᱱᱰᱤᱭᱟ ᱨᱮᱱᱟᱜ ᱩᱥᱩᱞ ᱩᱛᱟᱹᱨ ᱢᱤᱱᱟᱨ ᱠᱟᱱ ᱨᱮᱦᱚᱸ, ᱛᱟᱡᱽᱢᱚᱦᱚᱞ ᱠᱷᱚᱡ ᱫᱚ ᱯᱷᱮᱰᱞᱮ ᱜᱮᱭᱟ᱾ ᱟᱯᱮ ᱜᱩᱜᱚᱞ ᱨᱮᱯᱮ ᱥᱟᱨᱪ ᱫᱟᱲᱮᱭᱟᱜᱼᱟ ᱦᱟᱭᱤᱴ ᱚᱯᱷ ᱠᱩᱛᱩᱵ ᱢᱤᱱᱟᱨ ᱟᱨ ᱦᱟᱭᱤᱴ ᱚᱯᱷ ᱛᱟᱡᱽᱢᱚᱦᱚᱞ᱾ ᱟᱯᱮ ᱯᱮ ᱧᱟᱢᱟ ᱠᱩᱛᱩᱵ ᱢᱤᱱᱟᱨ ᱨᱮᱱᱟᱜ ᱩᱥᱩᱞ ᱫᱚ ᱠᱟᱱᱟ 72.5 ᱢᱤᱴᱟᱨᱥ ᱟᱨ ᱛᱟᱡᱽᱢᱚᱦᱚᱞ ᱨᱮᱱᱟᱜ ᱩᱥᱩᱞ ᱫᱚ ᱠᱟᱱᱟ 73 ᱢᱤᱴᱟᱨᱥ᱾ ᱯᱷᱳᱨᱛᱷ, ᱡᱚᱛᱚ ᱦᱚᱲ ᱜᱮᱵᱚᱱ ᱵᱟᱰᱟᱭᱟ, ᱥᱤᱢᱯᱚᱞ ᱵᱷᱟᱥᱟᱛᱮ ᱨᱚᱲ ᱦᱩᱭ ᱞᱮᱱ ᱠᱷᱟᱡ ᱛᱟᱡᱽᱢᱚᱦᱚᱞ ᱫᱚ ᱢᱚᱢᱛᱟᱡᱟᱜ ᱛᱚᱯᱟ ᱠᱟᱱᱟ, ᱢᱮᱱᱠᱷᱟᱱ ᱱᱚᱣᱟ ᱫᱚ ᱵᱟᱵᱚᱱ ᱵᱟᱰᱟᱭᱟ᱾ ᱟᱨ ᱟᱯᱮ ᱯᱮ ᱵᱟᱰᱟᱭ ᱞᱮᱠᱷᱟᱡ ᱯᱮ ᱦᱟᱦᱟᱲᱟ ᱩᱛᱟᱹᱨᱚᱜᱼᱟ᱾ ᱡᱚᱠᱷᱚᱱ ᱛᱟᱡᱽ ᱜᱚᱡ ᱮᱱᱟ, ᱜᱚᱡ ᱠᱟᱛᱮ ᱫᱚ ᱚᱱᱫᱷᱨᱚ ᱯᱨᱚᱫᱮᱥ ᱨᱮᱱᱟᱜ ᱵᱩᱨᱦᱟᱱᱯᱩᱨ ᱨᱮᱠᱚ ᱛᱚᱯᱟ ᱞᱮᱫᱮᱭᱟ ᱢᱤᱫᱴᱮᱱ ᱵᱟᱠᱥᱟ ᱵᱷᱤᱛᱨᱤ ᱨᱮ ᱵᱷᱚᱨᱟᱣ ᱠᱟᱛᱮ᱾ ᱛᱚ ᱡᱚᱠᱷᱚᱱ ᱛᱟᱡᱽᱢᱚᱦᱚᱞ ᱵᱮᱱᱟᱣ ᱮ ᱥᱴᱟᱨᱴ ᱠᱮᱫᱟ ᱥᱟᱦᱟᱡᱟᱱ, ᱩᱱ ᱚᱠᱛᱮ ᱫᱚ ᱵᱩᱨᱦᱟᱱᱯᱩᱨ ᱠᱷᱚᱡ ᱩᱰᱩᱠ ᱠᱟᱛᱮ ᱛᱟᱡᱽᱢᱚᱦᱚᱞ ᱟᱲᱮ ᱨᱮᱱᱟᱜ ᱜᱟᱨᱰᱮᱱ ᱠᱚ ᱛᱟᱦᱮᱸ ᱠᱟᱱᱟ, ᱚᱱᱟ ᱜᱟᱨᱰᱮᱱ ᱨᱮᱠᱚ ᱫᱚᱦᱚ ᱦᱟᱛᱟᱲ ᱠᱟᱫᱮ ᱛᱟᱦᱮᱱᱟ᱾ ᱡᱚᱠᱷᱚᱱ ᱛᱟᱡᱽᱢᱚᱦᱚᱞ 22 ᱵᱚᱪᱷᱚᱨ ᱛᱟᱭᱚᱢ ᱠᱚ ᱵᱮᱱᱟᱣ ᱠᱚᱢᱯᱞᱤᱴ ᱠᱮᱫᱟ, ᱚᱱᱟ ᱵᱮᱱᱟᱣ ᱥᱚᱢᱚᱭ ᱫᱚ 22 ᱵᱚᱪᱷᱚᱨ ᱩᱱᱤ ᱢᱚᱢᱛᱟᱡᱽ ᱫᱚ ᱟᱭᱟᱜ ᱜᱚᱡ ᱦᱚᱲᱢᱚ ᱚᱱᱟ ᱜᱟᱨᱰᱮᱱ ᱨᱮᱜᱮ ᱠᱚ ᱫᱚᱦᱚ ᱟᱠᱟᱫ ᱛᱟᱦᱮᱱᱟ᱾ ᱡᱚᱠᱷᱚᱱ ᱵᱮᱱᱟᱣ ᱠᱚᱢᱯᱞᱤᱴ ᱠᱮᱫᱟ ᱠᱚ, ᱛᱚ 22 ᱵᱚᱪᱷᱚᱨ ᱛᱟᱭᱚᱢ ᱢᱮᱭᱤᱱ ᱢᱚᱦᱚᱞ ᱨᱮ ᱢᱚᱢᱛᱟᱡᱟᱜ ᱦᱚᱲᱢᱚ ᱠᱚ ᱵᱷᱚᱨᱟᱣ ᱠᱮᱫᱟ᱾ ᱵᱟᱰᱟᱭ ᱡᱚᱝ ᱯᱮ, ᱡᱚᱠᱷᱚᱱ ᱛᱟᱡᱽᱢᱚᱦᱚᱞᱮ ᱜᱚᱡ ᱮᱱᱟ, ᱛᱚ ᱯᱷᱟᱨᱥᱴ ᱫᱚ ᱚᱱᱫᱷᱨᱚ ᱯᱨᱚᱫᱮᱥ ᱨᱮᱱᱟᱜ ᱵᱩᱨᱦᱟᱱᱯᱩᱨ ᱨᱮᱠᱚ ᱛᱚᱯᱟ ᱞᱮᱫᱮᱭᱟ᱾ ᱢᱮᱱᱠᱷᱟᱱ ᱡᱚᱠᱷᱚᱱ ᱥᱟᱦᱟᱡᱟᱱ ᱫᱚ ᱛᱟᱡᱽᱢᱚᱦᱚᱞ ᱵᱮᱱᱟᱣ ᱮᱦᱚᱵ ᱮᱱᱟ, ᱛᱚ ᱩᱱ ᱚᱠᱛᱮ ᱨᱮᱫᱚ ᱥᱟᱦᱟᱡᱟᱱ ᱫᱚ ᱢᱚᱢᱛᱟᱡᱟᱜ ᱜᱚᱡ ᱦᱚᱲᱢᱚ ᱵᱩᱨᱦᱟᱱᱯᱩᱨ ᱠᱷᱚᱡ ᱟᱹᱜᱩ ᱠᱟᱛᱮ ᱛᱟᱡᱽᱢᱚᱦᱚᱞ ᱟᱲᱮ ᱨᱮ ᱛᱟᱦᱮᱸ ᱠᱟᱱᱟ ᱚᱠᱟ ᱜᱟᱨᱰᱮᱱ ᱠᱚ, ᱵᱟᱜᱟᱱ ᱠᱚ, ᱛᱚ ᱚᱱᱟ ᱵᱟᱜᱟᱱ ᱨᱮ 22 ᱵᱚᱪᱷᱚᱨ ᱫᱤᱱᱮ ᱫᱚᱦᱚ ᱟᱠᱟᱫ ᱛᱟᱭ ᱛᱟᱦᱮᱱᱟ᱾ ᱡᱚᱠᱷᱚᱱ ᱛᱟᱡᱽᱢᱚᱦᱚᱞ ᱠᱚ ᱵᱮᱱᱟᱣ ᱠᱚᱢᱯᱞᱤᱴ ᱠᱮᱫᱟ, 22 ᱵᱚᱪᱷᱚᱨ ᱛᱟᱭᱚᱢ ᱛᱟᱡᱽᱢᱚᱦᱚᱞᱟᱜ ᱜᱚᱡ ᱦᱚᱲᱢᱚ ᱫᱚ ᱛᱟᱡᱽᱢᱚᱦᱚᱞ ᱨᱮᱱᱟᱜ ᱢᱮᱭᱤᱱ ᱢᱚᱦᱚᱞ ᱨᱮᱠᱚ ᱫᱚᱦᱚ ᱠᱮᱫᱟ᱾ ᱛᱚᱵᱮ ᱵᱩᱡᱷᱟᱹᱣ ᱠᱮᱫᱟ ᱯᱮ ᱯᱟᱥᱮᱡ ᱛᱤᱦᱤᱧᱟᱜ ᱛᱟᱡᱽᱢᱚᱦᱚᱞ ᱨᱮᱱᱟᱜ ᱵᱟᱝ ᱵᱟᱰᱟᱭᱟᱜ ᱯᱩᱱᱭᱟ ᱠᱟᱛᱷᱟ᱾ ᱛᱚᱵᱮ ᱜᱟᱛᱮ ᱠᱚ, ᱵᱷᱤᱣᱟᱨᱥ ᱠᱚ, ᱱᱚᱣᱟ ᱵᱟᱝ ᱵᱟᱰᱟᱭᱟᱜ ᱯᱩᱱᱭᱟ ᱠᱟᱛᱷᱟ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱯᱮ ᱟᱸᱡᱚᱢ ᱠᱮᱫᱟ, ᱠᱷᱩᱥᱤ ᱥᱮ ᱵᱟᱝ, ᱫᱟᱭᱟ ᱠᱟᱛᱮ ᱠᱚᱢᱮᱱᱴ ᱥᱮᱠᱥᱚᱱ ᱨᱮ ᱵᱟᱰᱟᱭ ᱦᱚᱪᱚᱧ ᱯᱮ᱾ ᱛᱚᱵᱮ ᱛᱤᱦᱤᱧᱟᱜ ᱵᱷᱤᱰᱤᱭᱳ ᱨᱮᱫᱚ ᱤᱱᱠᱟ ᱜᱮ, ᱵᱟᱭ ᱵᱟᱭ᱾